ᱭᱳ, ᱟᱢ ᱢᱟᱛᱚ ᱯᱩᱭᱥᱟᱹ ᱵᱟᱝ ᱮᱢᱟᱫᱤᱧᱟᱢ᱾ ᱤᱧ ᱴᱷᱮᱱ ᱢᱟᱛᱚ ᱯᱩᱭᱥᱟᱹ ᱵᱟᱹᱱᱩᱜ ᱟᱹᱱᱤᱡ ᱵᱟᱵᱟ᱾ ᱮ ᱵᱟᱵᱟ, ᱟᱢ ᱩᱱᱟᱹᱜ ᱵᱷᱟᱹᱜᱤ ᱠᱩᱲᱤ ᱜᱤᱫᱽᱨᱟᱹ, ᱟᱢ ᱴᱷᱮᱱ ᱯᱩᱭᱥᱟᱹ ᱵᱟᱹᱱᱩᱜᱼᱟ, ᱛᱟᱦᱞᱮ ᱚᱲᱟᱜ ᱪᱟᱞᱟᱜ ᱟᱢ ᱪᱤᱠᱟᱹᱛᱮ? ᱪᱮᱫᱟᱜ? ᱯᱩᱭᱥᱟᱹ ᱵᱟᱝᱠᱷᱟᱱ ᱪᱮᱫ ᱚᱲᱟᱜ ᱵᱟᱹᱧ ᱥᱮᱱ ᱫᱟᱲᱮᱭᱟᱜᱼᱟ? ᱯᱩᱭᱥᱟᱹ ᱵᱟᱝ ᱛᱟᱦᱮᱸ ᱞᱮᱱᱠᱷᱟᱱ ᱟᱢ ᱜᱟᱹᱰᱤ ᱨᱮᱜᱮ ᱵᱟᱝ ᱫᱮᱡ ᱦᱚᱪᱚ ᱢᱮᱭᱟ ᱠᱚ᱾ ᱟᱢ ᱤᱧ ᱴᱷᱮᱱ ᱠᱷᱚᱱ ᱯᱩᱭᱥᱟᱹ ᱦᱟᱛᱟᱣ ᱢᱮ, ᱜᱟᱯᱟ ᱮᱢ ᱠᱟᱛᱤᱧ ᱢᱮ, ᱦᱳᱭ᱾ ᱯᱩᱭᱥᱟᱹ ᱵᱟᱝ ᱛᱟᱦᱮᱸ ᱞᱮᱱᱠᱷᱟᱱ ᱟᱢᱮᱢ ᱡᱚᱢᱟ ᱪᱮᱫ? ᱵᱟᱝ ᱡᱚᱢᱟᱹᱧ᱾ ᱮᱱᱛᱮ ᱨᱮᱦᱚᱸ ᱛᱚ ᱟᱢ ᱚᱲᱟᱜ ᱪᱟᱞᱟᱣ ᱫᱟᱲᱮᱭᱟᱜ ᱟᱢ᱾ ᱧᱮᱞ ᱢᱮᱥᱮ ᱤᱧᱟᱹᱜ ᱠᱟᱹᱣᱰᱤ ᱨᱮ ᱛᱤᱱᱟᱹᱜ ᱯᱩᱭᱥᱟᱹ ᱦᱮᱱᱟᱜᱼᱟ᱾ ᱵᱟᱝᱟ ᱵᱟᱵᱟ, ᱤᱧ ᱫᱚ ᱛᱟᱲᱟᱢ ᱛᱮᱜᱮᱧ ᱪᱟᱞᱟᱣ ᱫᱟᱲᱮᱭᱟᱜᱼᱟ᱾ ᱟᱢᱮᱢ ᱞᱟᱡᱟᱜ ᱠᱟᱱᱟ? ᱟᱢ ᱧᱮᱞᱛᱮ ᱵᱟᱰᱟᱭᱚᱜ ᱠᱟᱱᱟ ᱟᱢ ᱪᱮᱫ ᱦᱚᱸ ᱵᱟᱝ ᱡᱚᱢ ᱠᱟᱜ ᱟᱢ᱾ ᱟᱢ ᱫᱚᱢᱮ ᱨᱮᱸᱜᱮᱡ ᱠᱟᱫ ᱢᱮᱭᱟ ᱵᱟᱥᱮ? ᱵᱟᱝᱟ ᱥᱳᱱᱟ, ᱤᱧ ᱫᱚ ᱛᱤᱥ ᱦᱚᱸ ᱵᱟᱝ ᱨᱮᱸᱜᱮᱡ ᱵᱟᱲᱟᱧᱟ᱾ ᱤᱧ ᱛᱤᱱᱟᱹᱜ ᱠᱤᱪᱷᱩᱧ ᱡᱚᱢ ᱟᱠᱟᱫᱼᱟ᱾ ᱛᱮᱦᱮᱧᱮ ᱛᱟᱦᱮᱸ ᱞᱮᱱᱠᱷᱟᱱ ᱟᱢ ᱩᱱ ᱢᱟᱨᱟᱝ ᱜᱮ ᱦᱩᱭ ᱠᱚᱜᱼᱟᱭ᱾ ᱩᱱᱤ ᱦᱚᱸᱛᱚᱧ ᱡᱚᱢ ᱟᱠᱟᱫᱮᱭᱟ᱾ ᱚᱱᱟᱛᱮ ᱤᱧ ᱫᱚ ᱵᱟᱝ ᱨᱮᱸᱜᱮᱡ ᱤᱧ ᱜᱮᱭᱟ ᱥᱳᱱᱟ, ᱚᱱᱟᱛᱮ ᱤᱧ ᱫᱚ ᱵᱟᱝ ᱨᱮᱸᱜᱮᱡ ᱤᱧ ᱜᱮᱭᱟ᱾ ᱟᱞᱚᱢ ᱨᱟᱜᱟ ᱭᱳ, ᱟᱞᱚᱢ ᱨᱟᱜᱟ᱾ ᱱᱚᱣᱟ ᱢᱟ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ ᱢᱤᱥᱴᱟᱨ ᱥᱚᱨᱮᱱ᱾ ᱟᱹᱞᱤᱧᱤᱡ ᱦᱚᱯᱚᱱ ᱮᱨᱟ ᱟᱹᱵᱤᱱ ᱚᱲᱟᱜ ᱨᱮ ᱠᱤᱢᱤᱱᱚᱜᱼᱟᱭ, ᱚᱱᱟ ᱠᱷᱚᱱᱟᱜ ᱵᱷᱟᱹᱜᱤ ᱥᱟᱸᱫᱮᱥ ᱟᱨ ᱪᱮᱫ ᱦᱩᱭ ᱫᱟᱲᱮᱭᱟᱜᱼᱟ? ᱦᱮᱸ, ᱦᱮᱸ, 22 ᱛᱟᱹᱨᱤᱠᱷ ᱜᱮ ᱦᱚᱨᱚᱜ ᱪᱤᱱ ᱫᱚ ᱥᱟᱹᱛ ᱞᱮᱠᱷᱟᱱ ᱱᱟᱯᱟᱭᱚᱜᱼᱟ᱾ ᱦᱮᱸ? ᱦᱮᱸ, 28 ᱛᱟᱹᱨᱤᱠᱷ ᱜᱮ ᱵᱟᱯᱞᱟ ᱫᱚ ᱦᱩᱭᱩᱜᱼᱟ᱾ ᱟᱨᱮ ᱵᱟᱝ, ᱵᱟᱝ, ᱪᱮᱫ ᱦᱚᱸ ᱟᱞᱚᱵᱮᱱ ᱵᱷᱟᱵᱽᱱᱟᱜᱼᱟ, ᱡᱚᱛᱚᱱᱟᱜ ᱜᱮ ᱥᱟᱨ ᱥᱟᱹᱜᱩᱱᱚᱜᱼᱟ᱾ ᱵᱟᱝ, ᱵᱟᱝ, ᱟᱹᱵᱤᱱ ᱫᱚᱵᱮᱱ ᱦᱤᱡᱩᱜᱼᱟ ᱪᱮᱫᱟᱜ? ᱟᱹᱞᱤᱧ ᱜᱮᱞᱤᱧ ᱪᱟᱞᱟᱜᱼᱟ᱾ ᱟᱹᱰᱤ ᱫᱤᱱ ᱥᱩᱫᱤᱯ ᱵᱟᱹᱧ ᱧᱮᱞ ᱟᱠᱟᱫᱮᱭᱟ᱾ ᱯᱟᱠᱠᱟ ᱥᱟᱦᱮᱵ ᱠᱟᱛᱮ ᱨᱩᱣᱟᱹᱲ ᱠᱟᱱᱟᱭ ᱡᱟᱹᱱᱤᱡ ᱠᱷᱟᱱ᱾ Okay, okay, see you, bye. ᱴᱳᱴᱟ, ᱱᱚᱣᱟ ᱫᱷᱟᱹᱨᱛᱤ ᱠᱷᱚᱱᱟᱜ ᱢᱤᱫ ᱦᱚᱲ ᱥᱟᱦᱟ ᱜᱤᱰᱤ ᱦᱩᱭᱩᱜᱼᱟ᱾ ᱚᱠᱚᱭ? ᱟᱯᱮᱭᱤᱡ ᱩᱱᱤ ᱯᱟᱜᱽᱞᱤᱡ ᱜᱤᱫᱽᱨᱟᱹᱴᱟᱜ᱾ ᱵᱟᱝ! ᱪᱮᱫ ᱵᱤᱱ ᱞᱟᱹᱭᱟ ᱱᱚᱣᱟ ᱫᱚ ᱟᱹᱵᱤᱱ? ᱩᱱᱤ ᱫᱚ ᱟᱞᱮᱭᱤᱡ ᱟᱹᱰᱤ ᱟᱫᱚᱨ ᱨᱤᱱᱤᱡ ᱯᱷᱮᱠᱩ ᱠᱟᱱᱟ᱾ ᱦᱮᱸ, ᱦᱮᱸ, ᱩᱱᱤ ᱯᱷᱮᱠᱩ ᱜᱮ ᱟᱯᱮ ᱜᱚᱡ ᱦᱩᱭᱩᱜ ᱛᱟᱯᱮᱭᱟ᱾ ᱠᱟᱨᱚᱱᱴᱟ ᱪᱮᱫ ᱤᱧ ᱵᱟᱲᱟᱭ ᱫᱟᱲᱮᱭᱟᱜᱼᱟ? ᱪᱮᱫ ᱦᱚᱸ ᱠᱩᱠᱞᱤ ᱵᱟᱝ ᱜᱟᱱᱚᱜᱼᱟ᱾ ᱴᱟᱠᱟᱢ ᱦᱟᱛᱟᱣᱟ, ᱠᱟᱹᱢᱤᱢ ᱫᱮᱠᱷᱟᱣᱟ, ᱵᱮᱥ᱾ ᱥᱚᱨᱤ ᱵᱮᱥᱨᱟ ᱥᱟᱦᱮᱵ, ᱠᱟᱨᱚᱱ ᱵᱟᱝ ᱵᱟᱲᱟᱭ ᱠᱟᱛᱮ ᱤᱧ ᱫᱚ ᱚᱠᱟ ᱠᱟᱹᱢᱤ ᱨᱮ ᱛᱤ ᱵᱟᱹᱧ ᱜᱷᱟᱞᱟᱣ ᱜᱮᱭᱟ᱾ Is it? ᱫᱤᱵᱮᱱᱫᱩᱣᱟᱜ ᱠᱟᱛᱷᱟ ᱟᱢᱟᱜ ᱩᱭᱦᱟᱹᱨ ᱢᱮᱱᱟᱜᱼᱟ? ᱦᱮᱸ, 5 ᱥᱮᱨᱢᱟ ᱞᱟᱦᱟᱨᱮ ᱟᱹᱵᱤᱱᱟᱜ ᱠᱟᱛᱷᱟ ᱛᱮ ᱡᱟᱦᱟᱸ ᱞᱤᱧ ᱚᱠᱟᱡᱚ ᱟᱠᱟᱫᱮᱭᱟ, ᱟᱨ ᱩᱱᱤ ᱢᱟ ᱱᱤᱛᱚᱜ ᱯᱟᱜᱽᱞᱟ ᱟᱠᱟᱱ ᱛᱮ ᱨᱟᱥᱛᱟ ᱨᱟᱥᱛᱟ ᱛᱮ ᱫᱟᱬᱟ ᱵᱟᱲᱟᱭ ᱠᱟᱱᱟᱭ᱾ ᱦᱮᱸ, ᱤᱧᱤᱡ ᱦᱚᱯᱚᱱ ᱮᱨᱟ ᱴᱩᱱᱤ ᱢᱤᱫᱴᱟᱝ ᱦᱟᱥᱟ ᱯᱩᱛᱲᱟᱹ ᱥᱟᱢᱟᱝ ᱨᱮ ᱵᱟᱯᱞᱟ ᱠᱟᱛᱮ ᱟᱡᱟᱜ ᱡᱤᱭᱚᱱᱮ ᱱᱟᱥᱟᱣ ᱟᱠᱟᱫ ᱛᱟᱭᱟ᱾ ᱚᱱᱟ ᱠᱷᱟᱹᱛᱤᱨ ᱜᱮ ᱦᱚᱯᱚᱱ ᱮᱨᱟᱧ ᱫᱚ ᱡᱟᱱᱟᱢ ᱟᱠᱟᱫᱮᱭᱟ ᱩᱱᱤ ᱯᱷᱮᱠᱩ᱾ ᱢᱟᱱᱮ, ᱯᱷᱮᱠᱩ ᱟᱹᱵᱤᱱᱤᱡ ᱜᱚᱲᱚᱢ ᱜᱤᱫᱽᱨᱟᱹ ᱠᱟᱱᱟᱭ? ᱵᱟᱝ, ᱦᱮᱸ, ᱤᱧᱤᱧ ᱵᱟᱛᱟᱣ ᱞᱮᱠᱷᱟᱱ ᱥᱟᱹᱜᱟᱹᱭ ᱫᱚ ᱚᱱᱟ ᱜᱮ ᱛᱤᱸᱜᱩ ᱠᱚᱜᱼᱟ᱾ ᱯᱷᱮᱠᱩ, ᱱᱚᱣᱟ ᱫᱩᱱᱤᱭᱟᱹ ᱨᱮ ᱵᱟᱧᱪᱟᱣ ᱛᱟᱦᱮᱱ ᱫᱚ ᱡᱟᱹᱱᱤᱡ ᱠᱷᱟᱱ ᱵᱷᱟᱹᱜᱤ ᱡᱤᱱᱤᱥ ᱵᱟᱝ ᱦᱩᱭᱩᱜᱼᱟ᱾ ᱪᱮᱫᱟᱜ ᱥᱮ ᱴᱩᱱᱤ ᱮᱴᱟᱜ ᱨᱮ ᱜᱚᱝ ᱞᱟᱹᱜᱤᱫ ᱤᱧ ᱨᱤᱠᱟᱹ ᱟᱠᱟᱫᱼᱟ᱾ ᱢᱮᱱᱠᱷᱟᱱ ᱯᱷᱮᱠᱩ ᱢᱟ ᱟᱯᱮᱭᱟᱜ ᱡᱟᱦᱟᱱᱟᱜ ᱵᱟᱭ ᱠᱷᱤᱛᱤᱭᱮᱫ ᱛᱟᱯᱮᱭᱟ᱾ ᱩᱱᱤ ᱵᱟᱧᱪᱟᱣ ᱮ ᱛᱟᱦᱮᱱ ᱠᱷᱟᱱ ᱟᱡᱟᱜ ᱡᱟᱱᱟᱢ ᱩᱯᱨᱩᱢᱮ ᱵᱟᱲᱟᱭ ᱞᱮᱠᱷᱟᱱ ᱡᱷᱚᱛᱚᱱᱟᱜ ᱪᱷᱤᱢ ᱪᱷᱟᱹᱛᱩᱨ ᱪᱟᱵᱟᱜᱼᱟ᱾ ᱱᱚᱣᱟ ᱢᱩᱪᱟᱹᱫ ᱞᱟᱹᱲᱦᱟᱹᱭ ᱨᱮ ᱤᱧ ᱫᱟᱲᱮ ᱛᱮᱜᱮ ᱦᱩᱭᱟᱹᱧᱟ᱾ ᱡᱟᱦᱟᱸ ᱜᱮ ᱴᱟᱠᱟ ᱞᱟᱜᱟᱜᱼᱟ, ᱞᱟᱜᱟᱣ ᱦᱚᱪᱚᱣᱟᱱ᱾ ᱢᱮᱱᱠᱷᱟᱱ ᱱᱚᱣᱟ ᱫᱚ ᱟᱹᱰᱤ ᱠᱮᱴᱮᱡ ᱠᱟᱹᱢᱤ ᱠᱟᱱᱟ, ᱵᱮᱥᱨᱟ ᱥᱟᱦᱮᱵᱽ᱾ ᱴᱷᱤᱠ ᱜᱮᱭᱟ ᱛᱚᱵᱮ, ᱦᱤᱨᱟ ᱴᱷᱮᱱ ᱜᱤᱧ ᱪᱟᱞᱟᱜᱼᱟ᱾ ᱩᱱᱤ 50,000 ᱴᱟᱠᱟᱭ ᱠᱷᱚᱡᱽ ᱞᱮᱜᱼᱟ᱾ ᱞᱟᱹᱭᱮᱫ ᱛᱟᱦᱮᱱᱤᱧ ᱟᱯᱮ ᱫᱚ ᱢᱟᱨᱮ ᱦᱚᱲ ᱠᱟᱱᱟ ᱯᱮ᱾ 50,000? ᱫᱷᱩᱨ ᱥᱟᱲᱟ, ᱟᱞᱮᱭᱟᱜ ᱫᱚ ᱪᱮᱫ ᱪᱤᱠᱟᱹᱛᱮ? ᱱᱚᱝᱠᱟᱱᱟᱜ ᱠᱮᱥ ᱢᱟ ᱛᱮᱦᱮᱧ ᱜᱟᱯᱟ ᱟᱹᱰᱤ ᱜᱟᱱ ᱜᱮ ᱦᱩᱭᱩᱜ ᱠᱟᱱᱟ᱾ ᱯᱩᱨᱟᱹ ᱴᱟᱠᱟ ᱜᱮ ᱮᱠᱷᱮᱱ ᱠᱟᱹᱢᱤ ᱢᱟᱲᱟᱝ ᱨᱮ ᱞᱟᱜᱟᱜᱼᱟ᱾ ᱟᱹᱰᱤ ᱜᱟᱱ, ᱟᱹᱰᱤ ᱜᱟᱱ ᱢᱟᱞ ᱧᱩ ᱦᱩᱭᱩᱜ ᱛᱟᱞᱮᱭᱟ, ᱟᱨ ᱵᱟᱝᱠᱷᱟᱱ ᱟᱞᱮᱭᱤᱡ ᱟᱫᱚᱨ ᱨᱤᱱᱤᱡ ᱯᱷᱮᱠᱩ ᱵᱟᱞᱮ ᱥᱟᱦᱟᱣ ᱫᱟᱲᱮᱭᱟᱜᱼᱟ, ᱵᱮᱥᱨᱟ ᱥᱟᱦᱮᱵᱽ᱾ ᱵᱟᱦ, ᱮᱠᱮᱵᱟᱨᱮ ᱨᱮᱰᱤ ᱠᱟᱛᱮᱢ ᱦᱮᱡ ᱟᱠᱟᱱᱟ᱾ ᱢᱟ, ᱵᱮᱱᱟᱣ ᱜᱚᱫ ᱠᱟᱭ ᱢᱮ᱾ ᱵᱟᱝ, ᱵᱮᱱᱟᱣ ᱠᱟᱹᱢᱤ ᱦᱚᱨᱟ ᱫᱚ ᱟᱢ ᱴᱷᱮᱱ ᱠᱷᱚᱱ ᱜᱤᱧ ᱪᱮᱫ ᱡᱚᱝᱟ᱾ ᱪᱟᱪᱩ, ᱤᱧ ᱞᱟᱹᱣᱠᱟᱹ ᱨᱮ ᱵᱟᱝ ᱫᱮᱡᱚᱜᱼᱟ? ᱪᱮᱫᱟᱜ ᱵᱟᱢ ᱫᱮᱡᱚᱜᱼᱟ? ᱱᱤᱦᱟᱹᱛᱮᱢ ᱫᱮᱡᱚᱜᱼᱟ᱾ ᱞᱟᱹᱣᱠᱟᱹ ᱨᱮ ᱫᱮᱡ ᱠᱟᱛᱮ ᱥᱚᱡᱷᱮ ᱱᱚᱣᱟ ᱠᱟᱛᱷᱟ ᱠᱷᱚᱱ ᱦᱟᱱᱟ ᱠᱟᱛᱷᱟᱢ ᱥᱮᱴᱮᱨ ᱩᱛᱟᱹᱨᱚᱜᱼᱟ, ᱦᱮᱸ? ᱡᱚᱱᱟ, ᱟᱢ ᱱᱚᱰᱮ ᱠᱷᱚᱱ ᱚᱪᱚᱜ ᱦᱚᱫᱚᱜ ᱢᱮ᱾ ᱟᱢ ᱵᱮᱥᱨᱟ ᱥᱟᱦᱮᱵᱮᱢ ᱛᱷᱨᱮᱴ ᱟᱠᱟᱫᱮᱭᱟ ᱡᱮ ᱯᱷᱮᱠᱩ ᱥᱟᱦᱟ ᱜᱤᱰᱤ ᱞᱮᱠᱷᱟᱱ ᱟᱡᱮᱢ ᱜᱚᱡᱮᱭᱟ ᱢᱮᱱᱛᱮ᱾ ᱟᱢ ᱩᱱᱟᱹᱜ ᱛᱟᱢ ᱥᱟᱦᱚᱥ, ᱥᱟᱞᱟ ᱞᱤᱰᱟᱨ ᱮᱢ ᱵᱮᱱᱟᱣ ᱜᱚᱫ ᱟᱠᱟᱱᱟ ᱵᱟ? ᱟᱪᱪᱷᱟ ᱴᱚᱴᱟ, ᱤᱧ ᱡᱩᱫᱤ ᱟᱢ 1 ᱞᱟᱠᱷ ᱴᱟᱠᱟᱧ ᱮᱢᱟᱢᱟ, ᱦᱟᱛᱟᱣᱟᱢ? ᱪᱮᱫᱟᱜ? ᱟᱢ 1 ᱞᱟᱠᱷ ᱴᱟᱠᱟᱢ ᱤᱢᱟᱹᱧᱟ ᱪᱮᱫᱟᱜ? ᱤᱧᱟᱜ ᱢᱤᱫᱴᱟᱝ ᱟᱹᱰᱤ ᱢᱟᱨᱟᱝ ᱠᱟᱹᱢᱤ ᱨᱮᱱᱟᱜ ᱚᱨᱰᱟᱨ ᱢᱮᱱᱟᱜᱼᱟ᱾ ᱚᱠᱟᱨᱮ ᱵᱮᱝᱠ ᱞᱩᱴᱟᱹᱣ ᱦᱩᱭᱩᱜᱼᱟ ᱥᱮ ᱪᱮᱫ? ᱟᱨᱮ ᱵᱟᱝ, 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 ᱵᱮᱝᱠ ᱴᱮᱝᱠ ᱠᱚᱫᱚ ᱵᱟᱝ, ᱦᱨᱤᱫᱚᱭ ᱞᱩᱴ᱾ ᱴᱚᱴᱟ, ᱟᱢ ᱡᱚᱛᱚ ᱠᱷᱚᱱᱟᱜ ᱡᱟᱹᱥᱛᱤ ᱡᱟᱦᱟᱸᱭᱮᱢ ᱫᱩᱞᱟᱹᱲᱟᱭᱟ, ᱟᱢᱤᱡ ᱦᱩᱰᱤᱧ ᱢᱤᱥᱨᱟ ᱴᱤᱠᱞᱤ, ᱫᱟᱲᱮᱭᱟᱜ ᱟᱢ? ᱟᱢᱮᱢ ᱫᱟᱲᱮᱭᱟᱜᱼᱟ ᱩᱱᱤᱭᱟᱜ ᱵᱚᱦᱚᱜ ᱛᱚᱯᱟᱜ ᱠᱟᱛᱮ ᱟᱹᱜᱩ? ᱥᱟᱲᱟ! ᱟᱢ ᱤᱧ ᱴᱟᱠᱟᱢ ᱩᱫᱩᱜ ᱟᱹᱧ ᱠᱟᱱᱟ? ᱢᱟᱜ ᱜᱤᱰᱤ ᱠᱟᱛᱮ ᱱᱚᱰᱮ ᱜᱮᱞᱟᱝ ᱛᱚᱯᱟ ᱢᱮᱭᱟ ᱥᱟᱲᱟ᱾ ᱵᱟᱢ ᱫᱟᱲᱮᱭᱟᱜᱼᱟ, ᱵᱟᱢ ᱫᱟᱲᱮᱭᱟᱜᱼᱟ ᱴᱚᱴᱟ, ᱩᱱᱟᱹᱜ ᱜᱟᱱ ᱚᱲᱟᱜ ᱴᱟᱠᱟ ᱦᱟᱹᱥᱤᱞ ᱵᱟᱢ ᱫᱟᱲᱮᱭᱟᱜᱼᱟ᱾ ᱡᱚᱱᱟ, ᱟᱢᱟᱜ ᱵᱚᱦᱚᱜ ᱫᱚ ᱪᱮᱫ ᱠᱷᱟᱨᱟᱯ ᱮᱱᱟ? ᱱᱤᱡᱮᱨᱤᱡ ᱢᱤᱥᱨᱟ ᱱᱩᱱᱟᱹᱜ ᱮᱢ ᱫᱩᱞᱟᱹᱲᱟᱭᱟ ᱡᱮ ᱞᱟᱠᱷ ᱴᱟᱠᱟ ᱵᱟᱢ ᱦᱟᱛᱟᱣ ᱫᱟᱲᱮᱭᱟᱜᱼᱟ, ᱟᱨ ᱱᱚᱛᱮ ᱵᱷᱟᱜᱽ ᱨᱮᱱᱟᱜ 5000 ᱴᱟᱠᱟ ᱞᱟᱹᱜᱤᱫ ᱯᱷᱤᱠᱩᱣᱟᱜ ᱵᱚᱦᱚᱜ ᱮᱢ ᱦᱟᱛᱟᱣ ᱫᱟᱲᱮᱭᱟᱜᱼᱟ᱾ ᱵᱷᱟᱜᱽ ᱨᱮᱱᱟᱜ ᱴᱟᱠᱟ ᱢᱟ ᱟᱢ ᱦᱚᱸᱛᱚᱢ ᱡᱚᱢ ᱟᱠᱟᱫᱼᱟ, ᱟᱢᱮᱢ ᱵᱮᱤᱢᱟᱱᱤ ᱫᱟᱲᱮᱭᱟᱜᱼᱟ, ᱢᱮᱱᱠᱷᱟᱱ ᱤᱧ ᱫᱚ ᱵᱟᱝ᱾ ᱤᱧᱤᱧ ᱵᱟᱲᱟᱭᱟ ᱪᱮᱫ ᱫᱟᱢ ᱢᱮᱱᱟᱜ ᱛᱟᱭᱟ ᱱᱩᱭ ᱦᱚᱯᱚᱱ ᱦᱚᱯᱚᱱ ᱜᱤᱫᱽᱨᱟᱹ᱾ ᱢᱮᱱᱠᱷᱟᱱ ᱵᱮᱥᱨᱟ ᱥᱟᱦᱮᱵᱽ ᱞᱮᱠᱟᱱ ᱯᱟᱹᱴᱤ ᱵᱚᱱ ᱯᱩᱪᱩᱡ ᱞᱮᱠᱷᱟᱱ ᱟᱵᱚ ᱟᱹᱰᱤ ᱡᱟᱹᱥᱛᱤ ᱠᱷᱤᱛᱤᱜ ᱛᱟᱵᱚᱱᱟ᱾ ᱠᱟᱛᱷᱟᱴᱟᱜ ᱛᱟᱦᱞᱮᱢ ᱵᱩᱡᱷᱟᱹᱣ ᱧᱟᱢ ᱟᱠᱟᱫᱼᱟ᱾ ᱤᱧ ᱚᱱᱟ ᱚᱸᱰᱮᱧ ᱪᱟᱞᱟᱣ ᱦᱟᱛᱟᱲᱚᱜ ᱠᱟᱱᱟ᱾ ᱥᱤᱢ ᱡᱤᱞ ᱦᱩᱭᱩᱜᱼᱟ, ᱯᱟᱹᱣᱨᱟᱹ ᱦᱩᱭᱩᱜᱼᱟ, ᱟᱨ ᱡᱚᱛᱚ ᱠᱷᱚᱨᱚᱪ ᱠᱷᱚᱨᱪᱟ ᱮᱠᱷᱮᱱ ᱤᱧᱤᱧ ᱮᱢᱟ᱾ ᱥᱤᱢ ᱡᱤᱞ? ᱤᱧ ᱦᱚᱸ ᱥᱤᱢ ᱡᱤᱞ ᱤᱧ ᱡᱚᱢᱟ ᱪᱟᱪᱩ, ᱤᱧ ᱦᱚᱸᱧ ᱡᱚᱢᱟ᱾ ᱡᱚᱢᱟᱢ, ᱱᱤᱦᱟᱹᱛᱮᱢ ᱡᱚᱢᱟ᱾ ᱟᱢᱟᱜ ᱵᱷᱟᱸᱰᱟᱱ ᱨᱮᱢᱟ ᱛᱚ ᱡᱤᱞ ᱦᱩᱭᱩᱜᱼᱟ, ᱯᱟᱹᱣᱨᱟᱹ ᱦᱩᱭᱩᱜᱼᱟ᱾ ᱟᱞᱮ ᱞᱮᱠᱟᱱ ᱯᱟᱹᱣᱨᱟᱹ ᱧᱩ B class ᱢᱟᱥᱛᱟᱱ ᱠᱚ ᱚᱠᱟ ᱦᱤᱞᱳᱜ ᱟᱢ ᱞᱮ ᱧᱮᱞ ᱞᱮᱫ ᱢᱮᱭᱟ, ᱠᱚᱞᱮ ᱨᱮ ᱦᱮᱸ ᱦᱚᱵᱚᱨ ᱠᱟᱛᱮ ᱞᱮ ᱢᱟᱹᱱᱢᱤ ᱞᱮᱫ ᱢᱮᱭᱟ, ᱩᱱ ᱦᱤᱞᱳᱜ ᱪᱮᱫ ᱟᱞᱮ ᱞᱮ ᱩᱭᱦᱟᱹᱨ ᱞᱮᱜᱼᱟ ᱡᱮ ᱟᱢ ᱞᱮ ᱜᱚᱡ ᱫᱟᱲᱮᱭᱟᱢ ᱠᱷᱟᱱ ᱟᱞᱮ ᱟᱹᱰᱤ ᱟᱢᱫᱟ ᱴᱟᱠᱟ ᱞᱮ ᱧᱟᱢᱟ, ᱟᱹᱰᱤ ᱟᱢᱫᱟ ᱴᱟᱠᱟ ᱞᱮ ᱧᱟᱢᱟ ᱟᱨ ᱚᱱᱟ ᱴᱟᱠᱟ ᱛᱮ ᱟᱞᱮᱭᱟᱜ ᱞᱟᱦᱟ ᱪᱟᱞᱟᱜ ᱛᱟᱞᱮᱭᱟ, ᱟᱞᱮᱭᱟᱜ ᱮ ᱨᱮᱱᱴᱟ, ᱩᱥᱟᱹᱨᱟ ᱠᱟᱹᱢᱤ ᱪᱷᱤᱸᱰᱟᱹᱣ ᱢᱮᱥᱮ᱾ ᱥᱤᱢᱮᱢ ᱜᱚᱡᱮᱭᱟ ᱪᱟᱪᱩ? ᱵᱟᱹᱧ ᱫᱟᱲᱮᱭᱟᱜᱼᱟ ᱩᱥᱛᱟᱫ, ᱱᱚᱣᱟ ᱠᱟᱹᱢᱤ ᱤᱧ ᱫᱟᱨᱟᱭ ᱛᱮᱫᱚ ᱵᱟᱝ ᱜᱟᱱᱚᱜᱼᱟ᱾ ᱤᱧ ᱫᱚ ᱵᱟᱹᱧ ᱫᱟᱲᱮᱭᱟᱜᱼᱟ ᱩᱥᱛᱟᱫ᱾ ᱚᱪᱚᱜ ᱢᱮ ᱥᱟᱲᱟ ᱢᱟᱹᱭ ᱪᱮᱫ ᱠᱟᱹᱦᱤ ᱠᱟᱨ᱾ ᱵᱟᱝᱟ ᱩᱥᱛᱟᱫ᱾ ᱱᱤᱡᱮᱨᱤᱡ ᱢᱤᱥᱨᱟ ᱱᱩᱱᱟᱹᱜ ᱮᱢ ᱫᱩᱞᱟᱹᱲᱟᱭᱟ ᱡᱮ ᱞᱟᱠᱷ ᱴᱟᱠᱟ ᱵᱟᱢ ᱦᱟᱛᱟᱣ ᱫᱟᱲᱮᱭᱟᱜᱼᱟ, ᱟᱨ ᱱᱚᱛᱮ ᱵᱷᱟᱜᱽ ᱨᱮᱱᱟᱜ 5000 ᱴᱟᱠᱟ ᱞᱟᱹᱜᱤᱫ ᱯᱷᱤᱠᱩᱣᱟᱜ ᱵᱚᱦᱚᱜ ᱮᱢ ᱦᱟᱛᱟᱣ ᱫᱟᱲᱮᱭᱟᱜᱼᱟ᱾ ᱱᱤᱡᱮᱨᱤᱡ ᱢᱤᱥᱨᱟ ᱱᱩᱱᱟᱹᱜ ᱮᱢ ᱫᱩᱞᱟᱹᱲᱟᱭᱟ ᱡᱮ ᱞᱟᱠᱷ ᱴᱟᱠᱟ ᱵᱟᱢ ᱦᱟᱛᱟᱣ ᱫᱟᱲᱮᱭᱟᱜᱼᱟ, ᱟᱨ ᱱᱚᱛᱮ ᱵᱷᱟᱜᱽ ᱨᱮᱱᱟᱜ 5000 ᱴᱟᱠᱟ ᱞᱟᱹᱜᱤᱫ ᱯᱷᱤᱠᱩᱣᱟᱜ ᱵᱚᱦᱚᱜ ᱮᱢ ᱦᱟᱛᱟᱣ ᱫᱟᱲᱮᱭᱟᱜᱼᱟ᱾ ᱪᱟᱪᱩ, ᱪᱟᱪᱩ, ᱤᱧᱟᱹᱜ ᱡᱟᱸᱜᱟ ᱨᱮ ᱟᱹᱰᱤ ᱦᱟᱹᱥᱩᱧ ᱠᱟᱱᱟ ᱪᱟᱪᱩ᱾ ᱵᱷᱟᱜᱽ ᱥᱟᱲᱟ! ᱤᱧ ᱫᱚ ᱚᱠᱚᱭᱤᱡ ᱠᱟᱠᱩ ᱯᱷᱟᱹᱠᱩᱧ ᱵᱟᱝ ᱠᱟᱱᱟ᱾ ᱪᱟᱪᱩ, ᱪᱟᱪᱩ, ᱤᱧᱟᱹᱜ ᱡᱟᱸᱜᱟ ᱨᱮ ᱟᱹᱰᱤ ᱦᱟᱹᱥᱩᱧ ᱠᱟᱱᱟ, ᱦᱮᱣᱮᱧ ᱢᱮᱥᱮ ᱪᱟᱪᱩ᱾ ᱪᱟᱪᱩ, ᱪᱟᱪᱩ, ᱤᱧᱟᱹᱜ ᱡᱟᱸᱜᱟ ᱨᱮ ᱟᱹᱰᱤ ᱦᱟᱹᱥᱩᱧ ᱠᱟᱱᱟ ᱪᱟᱪᱩ, ᱦᱮᱣᱮᱧ ᱢᱮᱥᱮ ᱪᱟᱪᱩ᱾ ᱫᱮᱞᱟ ᱯᱷᱤᱠᱩ, ᱤᱧᱟᱹᱜ ᱠᱚᱞᱮ ᱨᱮ ᱦᱤᱡᱩᱜ ᱢᱮ ᱫᱮᱞᱟ᱾ ᱟᱢ ᱫᱚ ᱤᱧ ᱮᱢᱮ ᱠᱟᱛᱮ ᱜᱤᱧ ᱤᱫᱤ ᱢᱮᱭᱟ᱾ ᱤᱧ ᱟᱹᱰᱤ ᱞᱟᱛᱟᱨᱤᱧ ᱟᱬᱜᱚᱭᱮᱱᱟ᱾ ᱤᱧ ᱡᱷᱚᱛᱚ ᱦᱚᱲ ᱴᱷᱮᱱ ᱠᱷᱚᱱ ᱤᱧ ᱦᱩᱰᱤᱧ ᱮᱱᱟ᱾ ᱪᱟᱪᱩ, ᱤᱧᱮ ᱦᱚᱦᱚᱣᱟᱹᱧ ᱠᱟᱱᱟᱭ᱾ ᱟᱢ ᱚᱠᱟ ᱛᱮᱦᱚᱸ ᱵᱟᱹᱧ ᱪᱟᱞᱟᱣ ᱦᱚᱪᱚ ᱟᱢᱟ᱾ ᱟᱢ ᱫᱚ ᱠᱷᱟᱹᱞᱤ ᱤᱧᱟᱹᱜ ᱠᱚᱞᱮ ᱨᱮᱜᱮ ᱛᱟᱦᱮᱸ ᱠᱚᱜ ᱢᱮ᱾ ᱚᱠᱟ ᱛᱮᱦᱚᱸ ᱵᱟᱹᱧ ᱪᱟᱞᱟᱣ ᱦᱚᱪᱚ ᱟᱢᱟ, ᱚᱠᱟ ᱛᱮᱦᱚᱸ ᱵᱟᱝᱟ᱾ ᱡᱚᱱᱟ ᱠᱟᱠᱩ ᱴᱷᱮᱱ ᱦᱚᱸ ᱵᱟᱝᱟ᱾ ᱴᱚᱴᱟ᱾ ᱮᱭ ᱴᱚᱴᱟ᱾ ᱵᱤᱵᱮᱠ ᱨᱮᱭᱟᱜ ᱫᱷᱟᱨ ᱫᱚ ᱵᱷᱚᱡᱟᱞᱤ ᱨᱮᱭᱟᱜ ᱫᱷᱟᱨ ᱠᱷᱚᱱᱟᱜ ᱦᱚᱸ ᱟᱹᱰᱤ ᱫᱷᱟᱨ ᱜᱮᱭᱟ ᱵᱟᱥᱤᱭᱟ᱾ ᱡᱚᱱᱟ, ᱤᱧ ᱫᱚ ᱤᱠᱟᱹ ᱠᱟᱹᱧ ᱢᱮ ᱡᱚᱱᱟ᱾ ᱡᱷᱚᱛᱚ ᱦᱚᱲ ᱴᱷᱮᱱ ᱠᱷᱚᱱᱤᱧ ᱦᱩᱰᱤᱧ ᱮᱱᱟ᱾ ᱮᱭ, ᱮᱭ᱾ ᱟᱢ ᱠᱟᱛᱷᱟᱧ ᱮᱢᱟᱢ ᱠᱟᱱᱟ, ᱠᱳᱴᱤ ᱴᱟᱠᱟ ᱠᱚ ᱮᱢ ᱜᱚᱫ ᱨᱮᱦᱚᱸ ᱤᱧ ᱴᱷᱮᱱ ᱠᱷᱚᱱ ᱯᱷᱮᱠᱚ ᱚᱠᱚᱭ ᱦᱚᱸ ᱵᱟᱠᱚ ᱤᱫᱤ ᱫᱟᱲᱮᱭᱟᱭᱟ᱾ ᱚᱠᱚᱭ ᱦᱚᱸ ᱵᱟᱝᱟ, ᱚᱠᱚᱭ ᱦᱚᱸ ᱵᱟᱝᱟ᱾ ᱵᱟᱝ, ᱵᱟᱝ, ᱢᱤᱫ ᱦᱟᱯᱛᱟ ᱚᱠᱛᱚ ᱵᱟᱹᱧ ᱮᱢ ᱫᱟᱲᱮᱭᱟᱜᱼᱟ᱾ ᱴᱚᱴᱟ ᱤᱧ ᱥᱟᱞᱟᱜ ᱮ ᱵᱮᱤᱢᱟᱱᱤ ᱟᱠᱟᱫᱼᱟ᱾ ᱯᱮᱦᱞᱮ ᱜᱤᱫᱽᱨᱟᱹᱴᱟᱜ ᱤᱧ ᱠᱚᱵᱡᱟ ᱞᱮᱜᱮ, ᱤᱱᱟᱹ ᱛᱟᱭᱚᱢ ᱴᱚᱴᱟ ᱟᱨ ᱡᱚᱱᱟ ᱜᱨᱩᱯ ᱫᱚ ᱯᱩᱨᱟᱹ ᱯᱷᱤᱱᱤᱥ ᱠᱟᱨ ᱫᱮᱝᱜᱮ᱾ ᱠᱟᱹᱢᱤ ᱦᱩᱭ ᱞᱮᱱᱠᱷᱟᱱ ᱜᱮᱢ ᱴᱮᱞᱤᱯᱷᱳᱱ ᱜᱚᱫ ᱠᱟᱜᱼᱟ, ᱴᱟᱠᱟ ᱨᱮᱰᱤ ᱜᱮᱭᱟ᱾ ᱟᱯᱠᱮ ᱥᱟᱛᱷ ᱟᱹᱞᱤᱧᱟᱜ ᱢᱤᱫᱴᱟᱝ ᱪᱮᱞᱮᱧᱡᱽ ᱛᱟᱦᱮᱱᱟ ᱵᱮᱥᱨᱟ ᱥᱟᱦᱟᱵ᱾ ᱤᱥ ᱵᱟᱨ ᱦᱤᱨᱟᱹ ᱥᱩᱞᱮᱢᱟᱱ ᱛᱟᱦᱮᱱᱟ ᱟᱨ ᱵᱟᱝᱠᱷᱟᱱ ᱴᱚᱴᱟ ᱡᱚᱱᱟ᱾ ᱮᱠ ᱡᱚᱝᱜᱚᱞ ᱢᱮ ᱵᱟᱨᱭᱟ ᱥᱮᱨ ᱢᱤᱫ ᱥᱟᱝᱛᱮ ᱵᱟᱹᱠᱤᱱ ᱛᱟᱦᱮᱱᱟ᱾ ᱠᱩᱪᱷᱩ ᱵᱩᱡᱷᱟᱹ ᱠᱟᱱᱟ, ᱨᱟᱭ ᱥᱟᱦᱟᱵ? ᱟᱨᱦᱚᱸ ᱤᱧᱟᱹᱜ ᱚᱲᱟᱜ ᱟᱢᱮᱢ ᱦᱟᱢᱮᱴ ᱟᱠᱟᱫᱼᱟ? ᱟᱢᱟᱜ ᱠᱮᱥᱴᱟᱜ ᱪᱮᱫ ᱞᱟᱹᱭ ᱢᱮᱥᱮ? ᱵᱷᱟᱜᱤ ᱵᱷᱟᱜᱤ ᱛᱮ ᱱᱚᱰᱮ ᱠᱷᱚᱱᱮᱢ ᱪᱟᱞᱟᱜᱼᱟ ᱥᱮ ᱢᱟᱨᱰᱟᱨ ᱞᱤᱥᱴ ᱨᱮ ᱤᱧᱟᱹᱜ ᱧᱩᱛᱩᱢ ᱨᱟᱠᱟᱵᱼᱟ? ᱤᱧ ᱢᱟᱨᱰᱟᱨ ᱞᱟᱦᱟᱨᱮ ᱟᱹᱵᱤᱱ ᱱᱤᱡᱮ ᱢᱟᱲᱟᱝ ᱵᱤᱱ ᱢᱟᱨᱰᱟᱨᱚᱜᱼᱟ᱾ ᱟᱢᱤᱡ ᱟᱞᱞᱟ ᱴᱷᱮᱱ ᱱᱮᱦᱚᱨ ᱡᱚᱦᱟᱨᱚᱜ ᱢᱮ ᱡᱮ ᱱᱤᱛ ᱠᱟᱨ ᱵᱷᱳᱨ ᱤᱧ ᱴᱷᱮᱱ ᱠᱷᱚᱱᱟᱜ ᱮᱢ ᱯᱟᱨᱚᱢᱮᱱᱟ᱾ ᱤᱧ ᱡᱟᱦᱟᱸᱭ ᱢᱟᱨᱰᱟᱨᱤᱧᱟᱭ, ᱮᱸᱜᱟᱛᱟᱜ ᱞᱟᱡ ᱨᱮᱜᱮ ᱟᱹᱣᱨᱤ ᱦᱤᱡᱩᱜᱼᱟᱭ᱾ ᱟᱹᱵᱤᱱᱟᱜ ᱦᱤᱢᱢᱚᱛ ᱫᱚ ᱤᱧᱟᱜ ᱵᱟᱲᱟᱭ ᱢᱮᱱᱟᱜᱼᱟ᱾ ᱡᱩᱫᱤ ᱤᱧᱟᱜ ᱢᱮᱫ ᱛᱮ ᱵᱟᱹᱧ ᱧᱮᱞ ᱠᱮᱭᱟ ᱦᱩᱱᱟᱹᱝ᱾ ᱞᱟᱹᱭ ᱢᱮ, ᱞᱟᱹᱭ ᱢᱮ, ᱤᱧᱟᱜ ᱪᱮᱫ ᱦᱤᱢᱢᱚᱛ ᱮᱢ ᱧᱮᱞ ᱟᱠᱟᱫ ᱛᱤᱧᱟ? ᱞᱟᱹᱭ ᱢᱮ, ᱤᱧᱟᱜ ᱪᱮᱫ ᱦᱤᱢᱢᱚᱛ ᱮᱢ ᱧᱮᱞ ᱟᱠᱟᱫ ᱛᱤᱧᱟ? ᱛᱮᱦᱮᱧ ᱤᱧᱟᱜ ᱦᱤᱢᱢᱚᱛ ᱤᱧ ᱩᱫᱩᱜ ᱟᱢ ᱠᱟᱱᱟ᱾ ᱛᱮᱦᱮᱧ ᱤᱧᱟᱜ ᱦᱤᱢᱢᱚᱛ ᱤᱧ ᱩᱫᱩᱜ ᱟᱢ ᱠᱟᱱᱟ᱾ ᱫᱮᱞᱟ, ᱫᱮᱞᱟ ᱦᱤᱡᱩᱜ ᱢᱮ ᱤᱧ ᱥᱟᱞᱟᱜ᱾ ᱫᱮᱞᱟ ᱦᱤᱡᱩᱜ ᱢᱮ᱾ ᱫᱮᱞᱟ, ᱫᱮᱞᱟ ᱦᱤᱡᱩᱜ ᱢᱮ᱾ ᱫᱮᱞᱟ, ᱩᱥᱟᱹᱨᱟ ᱦᱤᱡᱩᱜ ᱢᱮ ᱤᱧ ᱥᱟᱞᱟᱜ᱾ ᱤᱧ ᱫᱚ ᱪᱮᱫ ᱡᱟᱱᱚᱠᱤ ᱫᱟᱥ ᱮᱢ ᱧᱟᱢ ᱠᱤᱫᱤᱧᱟ ᱵᱟ? ᱦᱮᱸ? ᱩᱥᱟᱹᱨᱟ ᱫᱮᱞᱟ ᱦᱤᱡᱩᱜ ᱢᱮ᱾ ᱦᱤᱡᱩᱜ ᱢᱮ ᱤᱧ ᱞᱟᱹᱭᱟᱢ ᱠᱟᱱᱟ᱾ ᱪᱷᱤ, ᱱᱚᱜᱼᱚᱭ ᱛᱟᱹᱵᱤᱱ ᱟᱹᱵᱤᱱᱟᱜ ᱵᱤᱨ ᱯᱩᱨᱩᱥ᱾ ᱤᱧ ᱞᱮᱠᱟᱱ ᱢᱤᱫᱴᱤᱡ ᱦᱩᱰᱤᱧ ᱢᱟᱪᱷᱟ ᱛᱤᱨᱞᱟᱹ ᱦᱚᱯᱚᱱ ᱜᱚᱡ ᱞᱟᱹᱜᱤᱫ ᱠᱟᱲᱟᱝ ᱧᱩᱛᱟᱹᱛ ᱨᱮ ᱱᱚᱣᱟ ᱪᱷᱟᱫᱽ ᱛᱮᱵᱤᱱ ᱟᱹᱜᱩ ᱠᱮᱫ ᱞᱤᱧᱟ? ᱡᱤᱣᱤ ᱨᱮ ᱱᱩᱱᱟᱹᱜ ᱛᱟᱹᱵᱤᱱ ᱵᱚᱛᱚᱨ? ᱮᱱᱠᱷᱟᱱ ᱟᱢ ᱚᱠᱟᱨᱮ ᱤᱫᱤ ᱦᱩᱭᱩᱜᱼᱟ? ᱟᱹᱵᱤᱱ ᱫᱚ ᱟᱹᱞᱤᱧ ᱵᱚᱸᱜᱟ ᱟᱥᱚᱱ ᱨᱮᱞᱤᱧ ᱫᱩᱲᱩᱵ ᱞᱮᱫ ᱵᱤᱱᱟ᱾ ᱯᱷᱮᱠᱩ ᱡᱚᱠᱷᱚᱱ ᱮᱸᱜᱟᱛᱟᱜ ᱠᱚᱞᱮ ᱨᱮᱵᱤᱱ ᱪᱟᱞ ᱨᱩᱣᱟᱹᱲ ᱟᱫᱮᱭᱟ, ᱩᱱ ᱚᱠᱛᱚ ᱟᱹᱵᱤᱱᱟᱜ ᱢᱮᱫᱦᱟ ᱨᱮ ᱢᱮᱫ ᱫᱟᱜ ᱤᱧ ᱧᱮᱞ ᱟᱠᱟᱫᱼᱟ᱾ ᱟᱹᱵᱤᱱᱟᱜ ᱡᱮ ᱩᱱ ᱢᱟᱨᱟᱝ ᱢᱚᱱᱮ ᱢᱮᱱᱟᱜᱼᱟ ᱵᱟᱲᱟᱭ ᱠᱟᱛᱮᱫ, ᱤᱧ ᱟᱹᱵᱤᱱᱤᱧ ᱫᱮᱵᱟ ᱥᱮᱵᱟ ᱟᱠᱟᱫ ᱵᱤᱱᱟ᱾ ᱟᱨ ᱟᱹᱵᱤᱱ ᱠᱷᱟᱱ? ᱢᱟ ᱜᱩᱞᱤᱧ ᱵᱤᱱ, ᱜᱩᱞᱤᱧ ᱵᱤᱱ᱾ ᱤᱧ ᱡᱟᱦᱟᱸ ᱟᱥᱚᱱ ᱨᱮᱧ ᱫᱩᱲᱩᱵ ᱞᱮᱫ ᱵᱤᱱᱟ, ᱚᱱᱟ ᱫᱚ ᱢᱚᱱᱮ ᱨᱮᱜᱮ ᱛᱟᱦᱮᱸ ᱦᱚᱪᱚᱱ᱾ ᱯᱷᱮᱠᱩ ᱛᱮᱦᱮᱧ ᱜᱩᱡᱩᱜ ᱠᱷᱚᱱᱟᱜ ᱤᱧ ᱵᱟᱧᱪᱟᱣ ᱨᱩᱣᱟᱹᱲ ᱟᱹᱜᱩ ᱠᱟᱫᱮᱭᱟ ᱢᱮᱱᱛᱮ ᱦᱚᱭᱛᱚ ᱛᱮᱦᱮᱧ ᱟᱢ ᱵᱟᱹᱧ ᱜᱚᱡ ᱫᱟᱲᱮᱭᱟᱜ ᱢᱮᱭᱟ᱾ ᱤᱧ ᱥᱟᱞᱟᱜ ᱡᱮ ᱪᱮᱫ ᱪᱮᱛᱟᱱ ᱨᱮ ᱪᱤᱠᱟᱹ ᱟᱠᱟᱱᱟ? ᱵᱤᱨ ᱯᱩᱨᱩᱥ, ᱱᱟᱥᱮᱱᱟᱜ ᱫᱩᱞᱟᱹᱲ ᱧᱟᱢ ᱞᱟᱹᱜᱤᱫ ᱡᱟᱦᱟᱸᱭ ᱟᱸᱫᱟᱜ ᱛᱟᱣᱟᱜᱚᱜᱼᱟ, ᱢᱤᱫᱴᱟᱝ ᱯᱟᱹᱜᱽᱞᱤ ᱜᱤᱫᱽᱨᱟᱹ ᱞᱟᱹᱜᱤᱫ ᱡᱟᱦᱟᱸᱭ ᱱᱩᱱᱟᱹᱜ ᱪᱤᱱᱛᱟᱹ, ᱡᱟᱦᱟᱸᱭ ᱱᱤᱡᱮᱨ ᱟᱭᱳ ᱵᱟᱝᱛᱮ ᱥᱟᱨᱟ ᱜᱷᱟᱹᱲᱤᱡ ᱢᱚᱱᱮ ᱨᱟᱜ ᱨᱚᱧᱡᱚᱱᱚᱜ ᱛᱟᱭᱟ, ᱩᱱᱤ ᱪᱮᱛᱟ ᱠᱷᱩᱱᱤ? ᱢᱤᱫᱴᱤᱡ ᱞᱚᱢᱯᱚᱴ ᱢᱚᱥᱛᱟᱱ? ᱤᱧ ᱢᱟ ᱟᱢᱤᱧ ᱞᱟᱹᱭ ᱠᱟᱜ ᱢᱮᱭᱟ ᱢᱚᱢᱛᱟᱡᱽ, ᱤᱧᱟᱜ ᱡᱤᱭᱚᱱ ᱨᱮ ᱨᱟᱹᱥᱠᱟᱹ ᱵᱟᱹᱱᱩᱜᱼᱟ, ᱫᱩᱞᱟᱹᱲ ᱵᱟᱹᱱᱩᱜᱼᱟ, ᱚᱠᱚᱭ ᱞᱟᱹᱜᱤᱫ ᱦᱚᱸ ᱢᱤᱫ ᱩᱲᱤᱡ ᱫᱟᱭᱟ ᱢᱟᱭᱟ ᱵᱟᱹᱱᱩᱜᱼᱟ᱾ ᱤᱧ ᱫᱚ ᱢᱤᱫᱴᱮᱱ ᱢᱟᱥᱛᱟᱱ, ᱠᱷᱟᱹᱞᱤ ᱤᱧ ᱫᱚ ᱢᱤᱫᱴᱮᱱ ᱢᱟᱥᱛᱟᱱ ᱠᱟᱹᱱᱟᱹᱧ᱾ ᱟᱨ ᱤᱧ ᱫᱚ ᱱᱚᱣᱟ ᱩᱯᱨᱩᱢ ᱤᱫᱤ ᱠᱟᱛᱮ ᱜᱮ ᱵᱟᱧᱪᱟᱜ ᱥᱟᱱᱟᱧ ᱠᱟᱱᱟ᱾ ᱯᱞᱤᱡᱽ ᱢᱚᱢᱛᱟᱡᱽ, ᱤᱧ ᱫᱚ ᱠᱟᱹᱴᱤᱡ ᱮᱠᱞᱟ ᱛᱟᱦᱮᱸ ᱦᱚᱪᱚᱧ ᱢᱮ᱾ ᱮᱠᱞᱟ ᱛᱟᱦᱮᱸ ᱦᱚᱪᱚᱧ ᱢᱮ᱾ ᱪᱮᱫᱟᱜ? ᱪᱮᱫᱟᱜ ᱮᱢ ᱪᱤᱠᱟᱹᱭ ᱜᱮᱭᱟ ᱱᱚᱣᱟ ᱠᱚ? ᱜᱩᱱᱰᱟᱹ ᱢᱟᱥᱛᱟᱱ ᱪᱷᱟᱹᱲᱤ ᱫᱚ ᱪᱮᱫ ᱢᱟᱹᱱᱢᱤ ᱵᱟᱠᱚ ᱵᱟᱧᱪᱟᱜ ᱜᱮᱭᱟ? ᱵᱟᱧᱪᱟᱜ ᱟᱠᱚ᱾ ᱱᱤᱦᱟᱹᱛ ᱠᱚ ᱵᱟᱧᱪᱟᱜᱼᱟ, ᱢᱚᱢᱛᱟᱡᱽ᱾ ᱜᱩᱱᱰᱟᱹ ᱢᱟᱥᱛᱟᱱ ᱪᱷᱟᱹᱲᱤᱡ ᱦᱚᱸ ᱢᱟᱹᱱᱢᱤ ᱠᱚ ᱵᱟᱧᱪᱟᱜ ᱜᱮᱭᱟ᱾ ᱟᱥᱚᱞᱮ ᱟᱞᱮ ᱫᱚ ᱟᱹᱰᱤ ᱜᱟᱱ ᱞᱮ ᱵᱚᱛᱚᱨᱚᱜ ᱜᱮᱭᱟ᱾ ᱡᱷᱚᱛᱚ ᱦᱚᱲ ᱠᱷᱚᱱᱟᱜ ᱞᱮ ᱰᱩᱨᱠᱟᱹᱜ ᱜᱮᱭᱟ᱾ ᱚᱱᱟᱛᱮ ᱜᱩᱱᱰᱟ ᱢᱟᱥᱛᱟᱱ ᱠᱷᱩᱱᱤ ᱞᱮ ᱵᱮᱱᱟᱜᱼᱟ᱾ ᱟᱞᱮ ᱡᱤᱭᱚᱱ ᱥᱟᱞᱟᱜ ᱞᱟᱹᱲᱦᱟᱹᱭ ᱠᱟᱛᱮ ᱵᱟᱧᱪᱟᱜ ᱫᱚᱞᱮ ᱵᱚᱛᱚᱨᱟᱜ ᱜᱮᱭᱟ᱾ ᱚᱱᱟᱛᱮ ᱯᱟᱹᱣᱨᱟᱹ ᱥᱚᱞᱚᱝ ᱠᱟᱛᱮ ᱦᱚᱲ ᱞᱮ ᱜᱚᱡᱮᱫ ᱠᱚᱣᱟ᱾ ᱟᱨ ᱦᱚᱲ ᱜᱚᱡ ᱠᱟᱛᱮ ᱱᱤᱡᱮᱨᱟᱜ ᱵᱤᱵᱮᱠ ᱜᱮᱞᱮ ᱜᱚᱡᱮᱫ ᱛᱟᱞᱮᱭᱟ ᱵᱟᱨ ᱵᱟᱨ᱾ ᱱᱤᱡᱮᱨᱟᱜ ᱵᱤᱵᱮᱠ᱾ ᱡᱳᱱᱟ, ᱤᱧᱟᱹᱜ ᱚᱱᱛᱚᱨ ᱚᱲᱟᱜ ᱨᱮ ᱟᱢᱤᱧ ᱛᱷᱟᱯᱚᱱ ᱟᱠᱟᱫ ᱢᱮᱭᱟ, ᱢᱮᱱᱠᱷᱟᱱ ᱤᱧᱟᱹᱜ ᱥᱮᱵᱟ ᱫᱮᱵᱟ ᱛᱚ ᱵᱟᱢ ᱟᱛᱟᱝ ᱠᱟᱜᱼᱟ᱾ ᱤᱧᱟᱹᱜ ᱡᱚᱛᱚ ᱞᱮᱠᱟᱱ ᱥᱮᱵᱟ ᱫᱮᱵᱟ ᱟᱢᱟᱜ ᱡᱟᱸᱜᱟ ᱡᱟᱯᱟᱜ ᱨᱤᱧ ᱩᱵ ᱠᱮᱜᱼᱟ᱾ ᱟᱞᱚᱢ ᱵᱷᱩᱞᱟ ᱢᱚᱢᱛᱟᱡᱽ, ᱤᱧ ᱡᱟᱦᱟᱸ ᱟᱥᱚᱱ ᱨᱮᱢ ᱫᱩᱲᱩᱵ ᱤᱧ ᱞᱟᱹᱜᱤᱫ, ᱤᱧ ᱫᱚ ᱚᱱᱟ ᱨᱤᱱᱤᱡ ᱡᱳᱜᱽᱜᱚ ᱵᱟᱝ ᱠᱟᱹᱱᱟᱹᱧ᱾ ᱪᱮᱫᱟᱜ ᱤᱧᱟᱹᱜ ᱡᱤᱭᱚᱱ ᱥᱟᱞᱟᱜ ᱟᱢᱟᱜ ᱡᱤᱭᱚᱱᱮᱢ ᱡᱚᱲᱟᱣᱮᱫ ᱛᱟᱢᱟ? ᱟᱢ ᱫᱚ ᱱᱚᱰᱮ ᱠᱷᱚᱱᱟᱜ ᱨᱩᱣᱟᱹᱲ ᱪᱟᱞᱟᱜ ᱢᱮ᱾ ᱱᱩᱱᱟᱹᱜ ᱫᱤᱱ ᱵᱷᱟᱹᱜᱤ ᱦᱚᱲᱟᱜ ᱨᱩᱯ ᱫᱟᱱᱟᱝ ᱨᱮ ᱤᱧ ᱵᱟᱹᱲᱤᱡ ᱦᱚᱲᱤᱧ ᱧᱮᱞ ᱟᱠᱟᱫ ᱠᱚᱣᱟ᱾ ᱱᱤᱭᱟᱹ ᱫᱷᱟᱣ ᱫᱚ ᱵᱟᱝᱠᱷᱟᱱ ᱠᱷᱟᱨᱟᱯ ᱦᱚᱲᱟᱜ ᱨᱩᱯ ᱫᱟᱱᱟᱝ ᱨᱮ ᱵᱷᱟᱹᱜᱤ ᱦᱚᱲ ᱜᱤᱧ ᱧᱮᱞ ᱞᱮᱜᱮ᱾ ᱟᱢ ᱫᱚ ᱵᱟᱢ ᱵᱩᱡᱷᱟᱹᱣ ᱫᱟᱲᱮᱭᱟᱜ ᱠᱟᱱᱟ, ᱢᱚᱢᱛᱟᱡᱽ᱾ ᱡᱷᱚᱛᱚᱣᱟᱜ ᱤᱧ ᱵᱩᱡᱷᱟᱹᱣ ᱫᱟᱲᱮᱭᱟᱜ ᱠᱟᱱᱟ᱾ ᱡᱟᱦᱟᱸ ᱛᱤᱱᱟᱹᱝ ᱨᱮᱦᱚᱸ ᱠᱚᱲᱟ ᱦᱚᱯᱚᱱᱟᱜ ᱢᱚᱱᱮ ᱛᱚ᱾ ᱛᱚᱵᱮ ᱟᱸᱡᱚᱢ ᱢᱮ, ᱵᱟᱸᱠᱩᱲᱟ ᱩᱞᱫᱟ ᱟᱹᱛᱩ ᱨᱤᱱᱤᱡ ᱢᱤᱫᱴᱟᱝ ᱨᱮᱸᱜᱮᱡ ᱱᱟᱪᱟᱨ ᱦᱚᱯᱚᱱ ᱮᱨᱟ ᱵᱤᱮ ᱯᱟᱥ ᱠᱟᱛᱮ ᱦᱟᱛᱚᱢᱤᱡ ᱦᱚᱯᱚᱱ ᱥᱟᱞᱟᱜ ᱠᱳᱞᱠᱟᱛᱟᱭ ᱦᱮᱡ ᱞᱮᱱᱟ ᱪᱟᱹᱠᱨᱤ ᱛᱚᱞᱟᱥ ᱞᱟᱹᱜᱤᱫ ᱛᱮ᱾ ᱵᱟᱨᱭᱟ ᱜᱟᱱ ᱠᱟᱹᱣᱰᱤ ᱠᱷᱟᱹᱛᱤᱨ ᱩᱱᱤ ᱫᱚ ᱡᱟᱱᱚᱠᱤ ᱫᱟᱥ ᱴᱷᱮᱱ ᱟᱹᱠᱷᱨᱤᱧ ᱜᱚᱫ ᱠᱟᱫᱮᱭᱟᱭ᱾ ᱦᱚᱨᱤ ᱢᱟᱫᱷᱚᱵ ᱠᱤᱥᱠᱩᱭᱤᱡ ᱦᱚᱯᱚᱱ ᱮᱨᱟ ᱢᱚᱢᱚᱛᱟ ᱵᱮᱱᱟᱣ ᱮᱱᱟᱭ ᱛᱮᱦᱮᱧ ᱢᱚᱢᱚᱛᱟᱡᱽ᱾ ᱯᱟᱹᱛᱭᱟᱹᱜ ᱟᱨ ᱵᱟᱢ ᱯᱟᱹᱛᱭᱟᱹᱜ, ᱚᱱᱟ ᱫᱚ ᱟᱢ ᱪᱮᱛᱟᱱ ᱨᱮ᱾ ᱦᱟᱲᱟᱢ ᱡᱟᱱᱚᱠᱤ ᱫᱟᱥ ᱫᱚ ᱛᱟᱦᱮᱸ ᱠᱟᱱᱟᱭ ᱱᱤᱡᱚᱨᱟ ᱢᱟᱹᱱᱢᱤ᱾ ᱚᱱᱟᱛᱮ ᱢᱚᱢᱛᱟᱡᱽ ᱱᱤᱛ ᱦᱚᱸᱭ ᱰᱟᱺᱜᱩᱣᱟᱹ ᱜᱮᱭᱟᱭ᱾ ᱚᱠᱟᱨᱮ? ᱚᱠᱟᱨᱮ ᱢᱚᱢᱛᱟᱡᱽ? ᱟᱢᱤᱡ ᱩᱱᱤ ᱡᱟᱞᱪᱮᱲᱟ ᱞᱚᱢᱯᱚᱴ ᱥᱚᱭᱛᱟᱱ ᱵᱚᱠᱚᱢ ᱠᱚᱲᱟ ᱢᱮᱱᱟᱭᱟ ᱚᱠᱟᱨᱮ? ᱯᱞᱤᱡᱽ, ᱯᱞᱤᱡᱽ ᱢᱚᱢᱛᱟᱡᱽ, ᱠᱷᱟᱹᱞᱤ ᱢᱤᱫᱴᱟᱝ ᱢᱟᱨᱰᱟᱨ ᱨᱮᱱᱟᱜ ᱯᱟᱨᱢᱤᱥᱚᱱ ᱤᱢᱟᱹᱧ ᱢᱮ᱾ ᱪᱮᱫ ᱦᱩᱭᱩᱜᱼᱟ ᱩᱱᱤ ᱚᱸᱡᱽᱨᱟ ᱡᱤᱭᱟᱹᱞᱤ ᱜᱚᱡ ᱠᱟᱛᱮ? ᱤᱧ ᱵᱟᱵᱟ ᱦᱚᱴᱚᱜ ᱨᱮ ᱵᱟᱵᱮᱨ ᱟᱱᱛᱮ ᱜᱚᱡ ᱮᱱᱟᱭ, ᱡᱟᱹᱥᱛᱤ ᱫᱤᱱ ᱦᱚᱸ ᱟᱹᱣᱨᱤ ᱦᱩᱭᱩᱜᱼᱟ᱾ ᱡᱚᱱᱟ, ᱫᱩᱣᱟᱹᱨ ᱡᱷᱤᱡ ᱢᱮ, ᱩᱥᱟᱹᱨᱟ ᱫᱩᱣᱟᱹᱨ ᱡᱷᱤᱡ ᱢᱮ᱾ ᱡᱚᱱᱟ, ᱩᱥᱟᱹᱨᱟ ᱫᱩᱣᱟᱹᱨ ᱡᱷᱤᱡ ᱦᱚᱫ ᱢᱮ᱾ ᱪᱮᱫ ᱵᱮᱯᱟᱨ? ᱯᱩᱞᱤᱥ ᱠᱚ ᱨᱮᱰ ᱠᱟᱜᱼᱟ? ᱵᱟᱝ, ᱵᱟᱝ, ᱯᱷᱤᱠᱩ ᱚᱠᱚᱭ ᱪᱚᱠᱚ ᱠᱤᱰᱱᱮᱯ ᱟᱠᱟᱫᱮᱭᱟ, ᱜᱩᱨᱩ᱾ ᱦᱮᱸ? ᱯᱷᱤᱠᱩ ᱚᱠᱚᱭ ᱪᱚ? ᱯᱷᱤᱠᱩ ᱚᱠᱚᱭ ᱪᱚᱠᱚ ᱠᱤᱰᱱᱮᱯ ᱟᱠᱟᱫᱮᱭᱟ? 3ᱴᱟ ᱵᱟᱡᱟᱭᱮᱱᱟ᱾ ᱯᱟᱠᱠᱟ 12 ᱜᱷᱚᱱᱴᱟ ᱳᱵᱷᱟᱨ᱾ ᱛᱮᱦᱮᱧ ᱡᱩᱫᱤ ᱯᱷᱤᱠᱩ ᱵᱟᱭ ᱧᱟᱢᱚᱜᱼᱟ, ᱮᱱᱠᱷᱟᱱ ᱛᱮᱦᱮᱧ ᱡᱮ ᱪᱮᱫ ᱤᱧ ᱪᱤᱠᱟᱹᱭᱟ? ᱥᱟᱲᱟ, ᱦᱚᱞᱟ ᱧᱤᱫᱟᱹ ᱠᱷᱚᱱ ᱱᱩᱱᱟᱹᱜ ᱦᱚᱲᱤᱧ ᱞᱟᱜᱟᱣ ᱟᱠᱟᱫ ᱠᱚᱣᱟ, ᱵᱟᱢ ᱧᱮᱧᱮᱞ ᱠᱟᱱᱟ? ᱯᱷᱤᱠᱩ ᱡᱩᱫᱤ ᱵᱟᱭ ᱧᱟᱢᱚᱜᱼᱟ, ᱛᱩᱨᱩᱯ ᱨᱮᱱ ᱛᱟᱥ ᱜᱮᱠᱚ ᱟᱫ ᱩᱛᱟᱹᱨᱚᱜᱼᱟ᱾ ᱡᱟᱦᱟᱱᱟᱜ ᱠᱷᱚᱵᱚᱨ ᱢᱤᱫᱴᱟᱝ ᱱᱤᱦᱟᱹᱛ ᱦᱤᱡᱩᱜ ᱜᱮᱭᱟ᱾ ᱯᱷᱮᱠᱩ ᱡᱩᱫᱤ ᱡᱟᱦᱟᱸ ᱪᱤᱠᱟᱹᱜᱼᱟᱭ, ᱮᱱᱠᱷᱟᱱ ᱡᱮ ᱪᱮᱫ ᱪᱤᱠᱟᱹᱜᱼᱟ? ᱚᱱᱟ ᱜᱮᱛᱚᱧ ᱩᱭᱦᱟᱹᱨᱮᱜᱼᱟ, ᱢᱮᱱᱠᱷᱟᱱ ᱚᱠᱚᱭ ᱦᱚᱸ ᱵᱟᱠᱚ ᱨᱩᱣᱟᱹᱲ ᱠᱟᱱᱟ ᱪᱮᱫ?